और क्या मैं और क्या मैं सकूं? और क्या मैं सकूं? ᱞᱟᱸᱫᱟ᱾ ᱦᱟᱯᱮ, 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 ᱦᱟᱯᱮ᱾ और क्या मैं सकूं? ᱢᱟᱥᱮ ᱜᱚᱛᱟ ᱢᱮ, ᱜᱚᱛᱟ ᱢᱮ, ᱜᱚᱛᱟ ᱢᱮ᱾ ᱵᱟᱭ ᱜᱚᱛᱟ ᱞᱮᱫᱟ᱾ ᱟᱡ ᱴᱷᱤᱠ ᱨᱮ ᱜᱚᱛᱟᱣ ᱠᱟᱜ, ᱴᱷᱤᱠ ᱨᱮ ᱜᱚᱛᱟᱣ ᱠᱟᱜ ᱛᱟᱭ᱾ ᱛᱮᱦᱮᱧ ᱠᱷᱚᱱ ᱫᱚ ᱛᱟᱦᱮᱸ ᱧᱚᱜᱚᱜᱼᱟ ᱱᱩᱭ ᱫᱚ, ᱱᱩᱭ ᱦᱮᱨᱮᱞ ᱫᱚ᱾ ᱱᱤᱛᱚᱜ ᱫᱚ ᱢᱤᱫ ᱥᱮᱫ᱾ ᱪᱟᱞᱟᱜ ᱯᱮ ᱥᱮ᱾ ᱦᱮᱸ, ᱞᱟᱸᱫᱟ, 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 ᱞᱟᱸᱫᱟ ᱧᱚᱜ᱾ ᱮᱱᱮᱡ ᱫᱚᱵᱚᱱ ᱮᱱᱮᱡ ᱜᱮᱭᱟ ᱟᱵᱚ ᱫᱚ᱾ ᱞᱟᱸᱫᱟᱭ ᱠᱟᱱᱟ᱾ ᱟᱨ ᱛᱤᱱᱟᱹᱜ ᱯᱷᱤᱞ ᱢᱮᱱᱟᱜᱼᱟ? ᱦᱮᱸ? ᱢᱟ ᱜᱚ, ᱠᱟᱹᱡ ᱱᱚᱛᱮ ᱟᱹᱪᱩᱨ ᱢᱮ, ᱠᱟᱹᱡ ᱱᱚᱛᱮ ᱜᱤᱫᱽᱨᱟᱹ ᱟᱹᱪᱩᱨ ᱢᱮ ᱥᱮ᱾ ᱚᱱᱟ ᱵᱚᱱ ᱧᱮᱞ ᱞᱮᱜᱮ, ᱠᱮᱢᱮᱨᱟ ᱞᱟᱹᱜᱤᱫ ᱫᱚ ᱢᱟᱥᱮ, ᱠᱮᱢᱮᱨᱟ ᱞᱟᱹᱜᱤᱫ ᱫᱚ ᱠᱟᱹᱴᱤᱡ ᱢᱤᱫ ᱫᱷᱟᱨᱟ ᱦᱟᱸᱜ ᱱᱟᱛᱮ, ᱱᱟᱛᱮ᱾ ᱦᱳᱭ, ᱚᱱᱟ ᱠᱟᱹᱴᱤᱡ ᱨᱟᱠᱟᱵ ᱟᱹᱞᱤᱧ᱾ ᱵᱷᱤᱛᱤᱨ ᱵᱤᱱ ᱦᱤᱡᱩᱜ ᱠᱟᱱᱟ, ᱵᱩᱡᱷᱟᱹᱣ ᱫᱟᱵᱤᱱ? ᱢᱟ ᱞᱚᱜᱚᱱᱚᱜ ᱵᱤᱱ᱾ ᱦᱤᱡᱩᱜ ᱢᱮᱥᱮ᱾ ᱟᱞᱚᱯᱮ ᱫᱟᱱᱟᱝ ᱜᱮᱭᱟ᱾ ᱠᱮᱢᱮᱨᱟ ᱵᱤᱱ ᱫᱟᱱᱟᱝ ᱮᱫ ᱞᱤᱧᱟ᱾ ᱮ ᱜᱚᱲᱚᱢ, ᱮᱭ, ᱞᱟᱹᱭ ᱜᱟᱱᱚᱜ ᱠᱟᱱᱟ᱾ ᱠᱟᱛᱷᱟ ᱦᱩᱭᱩᱜ ᱠᱟᱱᱟ, ᱟᱞᱮ ᱠᱟᱹᱴᱤᱡ ᱛᱟᱞᱟᱝ ᱥᱩᱴ ᱧᱚᱜ ᱦᱚᱪᱚ ᱟᱞᱮ ᱯᱮ, ᱵᱩᱡᱷᱟᱹᱣ ᱥᱮ? ᱠᱟᱛᱷᱟ ᱦᱩᱭᱩᱜ ᱠᱟᱱᱟ, ᱠᱮᱢᱮᱨᱟ ᱦᱳᱭ, ᱩᱱᱤ ᱵᱤᱱ ᱧᱮᱞᱟ, ᱵᱟᱲᱟᱭ ᱫᱚᱨᱠᱟᱨᱚᱜ ᱠᱟᱱᱟ, ᱵᱩᱡᱷᱟᱹᱣ᱾ ᱪᱮᱫᱚᱜ ᱨᱮᱭᱟᱜ ᱟᱹᱰᱤ ᱜᱟᱱ ᱢᱮᱱᱟᱜ ᱟᱠᱟᱫ ᱡᱤᱵᱚᱱ ᱨᱮ᱾ ᱪᱮᱫ ᱞᱮᱠᱟ ᱠᱤᱱ ᱥᱤᱨᱮᱧ ᱧᱮᱞ ᱞᱟᱹᱜᱤᱫ? ᱵᱟᱥ, ᱚᱱᱟ ᱜᱮ ᱵᱩᱡᱷᱟᱹᱣ ᱥᱮ᱾ ᱦᱳᱭ, ᱟᱹᱠᱤᱱᱟᱜ ᱮᱰᱵᱷᱟᱱᱥ ᱟᱨᱠᱤ᱾ ᱯᱚᱛᱚᱵ ᱮ ᱮᱢ ᱠᱟᱜᱼᱟ ᱟᱨᱠᱤ᱾ ᱰᱟᱞ ᱡᱚᱢ ᱟᱠᱟᱫ ᱫᱚᱠᱚ᱾ ᱱᱤᱛᱚᱜ ᱦᱮᱡ ᱟᱠᱟᱱᱟ ᱥᱮ? ᱡᱟᱦᱟᱱᱟᱜ ᱜᱮ ᱱᱟᱦᱟᱜ ᱡᱩᱜᱽ ᱨᱮ ᱪᱮᱫ ᱪᱟᱵᱟᱭᱮᱱᱟ, ᱦᱤᱨᱳ᱾ ᱟᱵᱚ ᱫᱚ ᱩᱱᱟᱹᱜ ᱫᱚ, ᱮᱭ ᱵᱷᱟᱭ, ᱩᱱᱟᱹᱜ ᱫᱷᱟᱹᱵᱤᱡ ᱵᱟᱵᱚᱱ ᱪᱟᱞᱟᱜᱼᱟ ᱟᱵᱚ ᱫᱚ, ᱟᱵᱚ ᱡᱮ ᱥᱚᱨᱠᱟᱨ ᱚᱱᱠᱟᱛᱮ᱾ ᱢᱟ, ᱟᱨᱟᱢᱵᱚᱭ ᱯᱮ, ᱚᱠᱟ ᱞᱮᱠᱟ? ᱵᱟᱠᱷᱮᱲ ᱵᱤᱱ ᱢᱟ, ᱚᱠᱟ ᱞᱮᱠᱟ ᱵᱤᱱ ᱵᱟᱠᱷᱮᱲᱟ? ᱞᱟᱹᱭ ᱠᱤᱱ ᱯᱮ ᱢᱚᱬᱮ ᱦᱚᱲ᱾ ᱦᱮᱸ, ᱵᱤᱨᱟ᱾ ᱦᱳᱭ ᱫᱟ ᱛᱚ᱾ ᱢᱟ, ᱪᱮᱫ ᱠᱚ ᱟᱯᱚᱛᱛᱤ ᱠᱚ ᱨᱚᱯᱚᱲ ᱠᱚ? ᱢᱟ, ᱞᱟᱹᱭ ᱠᱤᱱ ᱯᱮ᱾ ᱪᱮᱫ ᱠᱚ ᱨᱚᱯᱚᱲ ᱧᱚᱜ? ᱪᱮᱫ ᱠᱚ ᱨᱚᱯᱚᱲ ᱵᱤᱱ ᱛᱮᱦᱮᱧ ᱨᱮᱜᱮ? ᱦᱳᱭ, ᱛᱮᱦᱮᱧ ᱜᱮ᱾ ᱟᱨ ᱤᱭᱟᱹ ᱵᱟᱹᱱᱩᱜ ᱛᱟᱵᱚᱱᱟ᱾ ᱫᱚᱥᱨᱟ? ᱪᱮᱫ ᱠᱚ ᱨᱚᱯᱚᱲ ᱢᱮᱱᱟᱜ ᱛᱟᱵᱤᱱᱟ ᱠᱤ? ᱟᱢ ᱫᱚ ᱚᱱᱟ ᱟᱞᱚᱢ ᱠᱩᱞᱤ᱾ ᱵᱟᱝ, ᱵᱟᱝ, ᱤᱧ ᱠᱩᱠᱞᱤ ᱠᱟᱹᱱᱟᱹᱧ᱾ ᱚᱱᱟ ᱫᱚ, ᱚᱱᱟ ᱵᱟᱹᱧ ᱠᱩᱠᱞᱤ ᱠᱟᱱᱟ, ᱧᱟᱯᱟᱢ ᱨᱩᱣᱟᱹᱲᱚᱜ ᱵᱤᱱ ᱥᱮ ᱵᱟᱹᱵᱤᱱ ᱧᱟᱯᱟᱢᱟ? ᱪᱮᱫ ᱫᱚᱨᱠᱟᱨ ᱞᱤᱧ ᱧᱟᱯᱟᱢᱟ? ᱟᱹᱞᱤᱧ ᱢᱟ ᱱᱚᱰᱮ ᱵᱷᱩᱞ ᱵᱟᱹᱞᱤᱧ ᱠᱟᱹᱢᱤ ᱠᱮᱜᱼᱟ᱾ ᱪᱮᱫ ᱫᱚᱨᱠᱟᱨ ᱞᱤᱧ ᱧᱟᱯᱟᱢᱟ? ᱦᱮᱸ, ᱟᱹᱠᱤᱱ ᱠᱤᱱ ᱨᱚᱯᱚᱲ ᱦᱚᱪᱚ ᱟᱹᱞᱤᱧᱟᱜ ᱛᱤᱨᱮ ᱢᱮᱱᱟᱜ ᱟᱠᱟᱫ, ᱤᱫᱤ ᱛᱟᱭ ᱢᱟ᱾ ᱦᱳᱭ, ᱦᱟᱯᱮ, ᱦᱟᱯᱮ ᱵᱟᱵᱟ᱾ ᱦᱟᱯᱮ᱾ ᱨᱚᱲ ᱦᱚᱪᱚ ᱞᱤᱧ ᱢᱮ᱾ ᱟᱹᱞᱤᱧᱟᱜ ᱢᱤᱫᱴᱮᱱ ᱨᱚᱯᱚᱲ᱾ ᱦᱮᱸ᱾ ᱟᱢ ᱦᱚᱸ ᱵᱮᱥᱛᱮ ᱥᱚᱝᱥᱟᱨ ᱢᱮ, ᱤᱧ ᱦᱚᱸ ᱵᱮᱥᱛᱮᱧ ᱥᱚᱝᱥᱟᱨᱟ᱾ ᱦᱚᱸ, ᱴᱷᱤᱠ ᱜᱮᱭᱟ, ᱴᱷᱤᱠ ᱜᱮᱭᱟ, ᱵᱟᱭ᱾ ᱦᱟᱯᱮ, ᱟᱸᱡᱚᱢ ᱛᱟᱵᱚᱱ ᱯᱮ᱾ ᱦᱚᱸ᱾ ᱛᱟᱯᱚᱨᱮ ᱜᱤᱫᱽᱨᱟᱹ ᱴᱷᱮᱱ ᱫᱚ ᱟᱞᱚᱢ ᱪᱟᱞᱟᱣ ᱵᱟᱲᱟᱜᱼᱟ, ᱛᱤᱥ ᱦᱚᱸ᱾ ᱟᱢ ᱫᱚ ᱪᱮᱫᱟᱜ ᱮᱢ ᱪᱟᱞᱟᱜᱼᱟ? ᱜᱤᱫᱽᱨᱟᱹ ᱵᱟᱭ ᱠᱟᱱᱟ, ᱜᱤᱫᱽᱨᱟᱹ ᱴᱷᱮᱱᱮᱢ ᱪᱟᱞᱟᱣ ᱮᱱᱟ ᱢᱟᱱᱮ ᱥᱮᱭ ᱛᱚ ᱟᱵᱚ ᱦᱚᱸᱵᱚ ᱯᱮᱲᱟ ᱨᱩᱣᱟᱹᱲᱚᱜ ᱠᱟᱱᱟ᱾ ᱪᱮᱫᱟᱜ ᱮᱢ ᱯᱮᱲᱟ ᱨᱩᱣᱟᱹᱲᱚᱜᱼᱟ? ᱟᱢ ᱫᱚ ᱛᱤᱱᱟᱹᱜ ᱫᱮᱠᱷᱟᱢ ᱪᱟᱞᱟᱣ ᱮᱱᱟ ᱢᱟ? ᱵᱟᱝ, ᱵᱟᱝ, ᱪᱟᱞᱟᱣ ᱵᱟᱹᱧ ᱪᱟᱞᱟᱣ ᱮᱱᱟ᱾ ᱠᱷᱟᱹᱯᱟᱹᱨᱤ ᱫᱚ ᱱᱚᱰᱮ ᱫᱚ ᱵᱟᱝ ᱠᱟᱱᱟ, ᱱᱚᱰᱮ ᱫᱚ ᱠᱷᱟᱹᱯᱟᱹᱨᱤ ᱫᱚ ᱵᱟᱝ ᱠᱟᱱᱟ, ᱱᱚᱰᱮ ᱫᱚ᱾ ᱛᱤᱱᱟᱹᱜ ᱡᱚᱠᱷᱟᱢ ᱪᱟᱞᱟᱣ ᱮᱱᱟ? ᱞᱟᱹᱭ ᱢᱮ᱾ ᱜᱤᱫᱽᱨᱟᱹ ᱴᱷᱮᱱ ᱫᱚ ᱴᱳᱴᱟᱞ ᱵᱟᱝᱟ᱾ ᱯᱩᱭᱥᱟᱹ ᱱᱚᱰᱮ ᱠᱷᱚᱱᱟᱜ ᱩᱫᱷᱟᱹᱨ ᱠᱟᱛᱮᱢ ᱪᱟᱞᱟᱣ ᱮᱱ ᱫᱚ ᱜᱤᱫᱽᱨᱟᱹ ᱴᱷᱮᱱ ᱪᱟᱞᱟᱣ ᱞᱮᱱᱟ᱾ ᱚᱱᱟ ᱠᱚᱫᱚ ᱡᱟᱦᱟᱸ ᱜᱤᱫᱽᱨᱟᱹ ᱴᱷᱮᱱ ᱪᱟᱞᱟᱣ ᱵᱟᱝᱟ᱾ ᱱᱳ ᱥᱟᱣᱩᱱᱰ, ᱱᱳ ᱥᱟᱣᱩᱱᱰ᱾ ᱵᱟᱝᱠᱷᱟᱱ 2 ᱞᱟᱠᱷ ᱴᱟᱠᱟ᱾ ᱜᱤᱫᱽᱨᱟᱹ ᱴᱷᱮᱱ ᱫᱚ ᱟᱢ ᱦᱚᱸᱢ ᱥᱮᱱ ᱫᱟᱲᱮᱭᱟᱜᱼᱟ, ᱤᱧ ᱦᱚᱸᱧ ᱥᱮᱱ ᱫᱟᱲᱮᱭᱟᱜᱼᱟ᱾ ᱵᱟᱝᱟ᱾ ᱪᱮᱫ ᱵᱟᱝᱟ ᱫᱚ? ᱜᱤᱫᱽᱨᱟᱹ ᱴᱷᱮᱱ ᱥᱮᱱᱚᱜ᱾ ᱜᱤᱫᱽᱨᱟᱹ ᱴᱷᱮᱱ ᱪᱟᱞᱟᱣ ᱫᱚ 2 ᱞᱟᱠᱷ ᱴᱟᱠᱟ᱾ 2 ᱞᱟᱠᱷ ᱴᱟᱠᱟ᱾ ᱚᱠᱚᱭ ᱵᱤᱱ ᱥᱮᱱᱚᱜᱼᱟ, ᱩᱱᱤ ᱜᱮ 2 ᱞᱟᱠᱷ ᱴᱟᱠᱟ᱾ ᱟᱹᱵᱤᱱᱟᱜ ᱠᱟᱛᱷᱟ ᱱᱚᱣᱟ ᱪᱮᱫ ᱵᱤᱱ ᱪᱤᱠᱟᱹᱭᱟ ᱚᱱᱟ? ᱩᱱᱤ ᱫᱚ ᱞᱟᱥᱴ ᱨᱮ ᱵᱤᱪᱟᱹᱨᱟ᱾ ᱟᱢ ᱦᱚᱸ ᱟᱢ ᱜᱮ, ᱤᱧ ᱦᱚᱸ ᱤᱧ ᱜᱮ᱾ ᱵᱟᱥ, ᱵᱟᱥ᱾ ᱤᱱᱟᱹ ᱜᱮ᱾ ᱚᱱᱟ ᱮᱢᱚᱜᱼᱟᱭ᱾ ᱪᱟᱵᱟᱭᱮᱱᱟ, ᱟᱞᱚᱵᱤᱱ ᱨᱚᱲᱟ᱾ ᱟᱯᱮᱭᱟᱜ᱾ ᱜᱤᱫᱽᱨᱟᱹ ᱴᱷᱮᱱ ᱫᱚ ᱵᱟᱱᱟ ᱦᱚᱲ ᱠᱤᱱ ᱪᱟᱞᱟᱜ ᱥᱮ ᱜᱤᱫᱽᱨᱟᱹ ᱴᱷᱮᱱ ᱫᱚ ᱠᱤᱱᱛᱩ ᱵᱟᱱᱟ ᱦᱚᱲ ᱠᱤᱱᱛᱩ ᱱᱚ ᱥᱟᱣᱩᱱᱰ᱾ ᱚᱠᱚᱭ ᱟᱢ ᱦᱚᱸ ᱟᱞᱚᱢ ᱪᱟᱞᱟᱜᱼᱟ, ᱟᱯᱟᱛ ᱦᱚᱸ ᱵᱟᱭ ᱪᱟᱞᱟᱜᱼᱟ᱾ ᱮᱸᱜᱟᱛ ᱦᱚᱸ ᱵᱟᱭ ᱪᱟᱞᱟᱜᱼᱟ, ᱟᱯᱟᱛ ᱦᱚᱸ ᱵᱟᱭ ᱪᱟᱞᱟᱜᱼᱟ᱾ ᱵᱟᱨ ᱦᱚᱲ ᱠᱤᱱ ᱪᱟᱞᱟᱜᱼᱟ᱾ ᱱᱚᱣᱟ ᱪᱩᱠᱛᱤ᱾ ᱱᱩᱭ ᱫᱚ ᱪᱟᱞᱟᱣ ᱫᱟᱲᱮᱭᱟᱜᱼᱟ, ᱟᱯᱟᱛ ᱫᱚ ᱪᱟᱞᱟᱣ ᱫᱟᱲᱮᱭᱟᱜᱼᱟ᱾ ᱮᱸᱜᱟᱛ ᱫᱚ ᱵᱟᱭ ᱪᱟᱞᱟᱣ ᱫᱟᱲᱮᱭᱟᱜᱼᱟ᱾ ᱪᱩᱠᱛᱤ ᱥᱩᱢᱩᱝ᱾ ᱵᱟᱝ ᱜᱮᱭᱟ ᱥᱮ, ᱚᱸᱰᱮ ᱵᱟᱝ ᱜᱮᱭᱟ ᱥᱮ᱾ ᱴᱷᱤᱠ ᱜᱮᱭᱟ᱾ ᱥᱟᱠᱚᱢ ᱥᱚᱸᱜᱮ ᱛᱮ ᱵᱟᱥ, ᱥᱟᱠᱚᱢ᱾ ᱥᱟᱠᱚᱢ᱾ ᱥᱟᱠᱚᱢ ᱥᱟᱶᱛᱮ ᱚᱨ ᱛᱤ ᱛᱚᱨᱟᱭ ᱢᱮ᱾ ᱴᱟᱭᱤᱢ ᱪᱟᱵᱟ ᱞᱮᱱᱠᱷᱟᱱ ᱚᱵᱷᱟᱨ ᱛᱟᱢᱟᱨ ᱴᱷᱮᱢᱟ ᱵᱟ ᱴᱷᱮᱢᱟ ᱧᱟᱢᱮᱜᱼᱟ᱾ ᱚᱨ ᱡᱟᱦᱟᱸ ᱯᱮ ᱥᱟᱠᱚᱢ᱾ ᱞᱟᱸᱫᱟ᱾ ᱦᱟᱯᱮ, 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 ᱦᱟᱯᱮ᱾ ᱚᱨ ᱡᱟᱦᱟᱸ ᱢᱮ ᱥᱟᱠᱚᱢ᱾ ᱵᱷᱩᱜᱟᱹᱜ ᱥᱮᱬᱟᱭ ᱛᱟᱭ ᱢᱮ᱾ ᱵᱟᱥ᱾ ᱢᱟᱥᱮ ᱜᱚᱛᱟ ᱢᱮ, ᱜᱚᱛᱟ ᱢᱮ, ᱜᱚᱛᱟ ᱢᱮ᱾ ᱵᱟᱭ ᱜᱚᱛᱟ ᱞᱮᱫᱟ᱾ ᱟᱡ ᱴᱷᱤᱠ ᱨᱮ ᱜᱚᱛᱟ ᱠᱟᱜ, ᱴᱷᱤᱠ ᱨᱮ ᱜᱚᱛᱟ ᱠᱟᱜ ᱛᱟᱭ᱾ ᱤᱧ ᱠᱷᱚᱱ ᱫᱚ ᱛᱟᱦᱮᱸ ᱢᱮ, ᱦᱳᱭ, ᱱᱩᱭ ᱫᱚ, ᱱᱩᱭ ᱦᱮᱨᱮᱞ ᱫᱚ᱾ ᱱᱤᱛᱚᱜ ᱫᱚ ᱢᱤᱫ ᱦᱟᱴ, ᱩᱰᱟᱹᱜ ᱵᱮᱱ ᱜᱟᱲ ᱥᱟᱞᱟ᱾ ᱪᱟᱞᱟᱜ ᱯᱮ ᱛᱚ᱾ ᱦᱮᱸ, ᱞᱟᱸᱫᱟ, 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 ᱞᱟᱸᱫᱟ ᱧᱚᱜ᱾ ᱮᱱᱮᱡ ᱫᱚᱵᱚᱱ ᱮᱱᱮᱡ ᱜᱮᱭᱟ ᱟᱵᱚ ᱫᱚ᱾